ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ᱾ ᱟᱨ ᱢᱤᱫᱴᱟᱝ ᱵᱞᱚᱜ ᱵᱷᱤᱰᱤᱭᱳ ᱨᱮ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱪᱟᱱᱰᱤᱞ ᱵᱟᱡᱟᱨ ᱠᱷᱚᱱ᱾ ᱛᱚ ᱦᱮᱡ ᱟᱠᱟᱱᱟᱹᱧ ᱠᱟᱹᱴᱤᱡ ᱪᱟᱭ ᱫᱚᱠᱟᱱ᱾ ᱚᱱᱟ ᱢᱤᱫᱴᱟᱝ ᱦᱳᱴᱮᱞ ᱠᱟᱱᱟ, ᱚᱸᱰᱮ ᱠᱟᱹᱴᱤᱡ ᱪᱟ ᱠᱚ ᱧᱩ ᱦᱩᱭᱩᱜᱼᱟ᱾ ᱩᱥᱠᱮ ᱵᱟᱫ ᱧᱮᱞ ᱟᱵᱚᱱ ᱦᱟᱸᱜ ᱛᱤᱱᱟᱹᱜ ᱯᱚᱥᱚᱱᱫ ᱵᱟᱡᱟᱨ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱢᱟ᱾ ᱦᱮᱡ ᱟᱠᱟᱱᱟ ᱪᱟᱱᱰᱤᱞ ᱰᱮᱢ ᱥᱮᱱ, ᱯᱩᱨᱟ ᱯᱤᱠᱱᱤᱠ ᱞᱟᱹᱜᱤᱫ᱾ ᱡᱟᱭᱜᱟ ᱠᱚ ᱯᱩᱨᱟᱹ ᱠᱚ ᱥᱟᱯᱷᱟ ᱟᱠᱟᱫᱼᱟ᱾ ᱱᱚᱛᱮ ᱨᱮ ᱢᱮᱱᱟᱜᱼᱟ ᱜᱤᱫᱽᱨᱟᱹ ᱠᱚ ᱠᱷᱮᱞ ᱞᱟᱹᱜᱤᱫ᱾ ᱪᱟᱱᱰᱤᱞ ᱰᱮᱢ ᱫᱚ ᱯᱩᱨᱟᱹ ᱯᱮᱱᱴᱤᱝ ᱩᱱᱴᱤᱝ ᱠᱟᱛᱮ ᱯᱩᱨᱟᱹ ᱨᱮᱰᱤ ᱟᱠᱟᱫᱼᱟ ᱠᱚ᱾ ᱵᱮᱥ ᱧᱮᱞᱚᱜ ᱠᱟᱱᱟ᱾ ᱤᱧ ᱟᱨ ᱯᱩᱨᱟᱹ ᱦᱚᱭ ᱦᱤᱡᱩᱜ ᱠᱟᱱᱟ, ᱥᱩᱭᱩᱲ ᱥᱩᱭᱩᱲ, ᱴᱷᱟᱱᱰᱟ ᱴᱷᱟᱱᱰᱟ ᱵᱩᱡᱷᱟᱹᱜ ᱠᱟᱱᱟ᱾ ᱨᱟᱵᱟᱝ ᱠᱟᱱᱟ ᱵᱮᱥᱤ ᱱᱚᱰᱮ ᱫᱚ᱾ ᱛᱟᱺᱜᱤ ᱛᱟᱲᱟᱱᱤ ᱪᱚᱞᱚ ᱵᱮᱲᱟ ᱨᱮ, ᱥᱚᱵᱚᱨ ᱱᱟᱠᱷᱟ ᱜᱟᱰᱟ ᱟᱲᱮ ᱨᱮ, ᱛᱤᱨᱮᱢ ᱦᱤᱡᱩᱜ ᱫᱩᱞᱟᱹᱲᱤᱭᱟᱹ ᱛᱤᱧ ᱡᱤ᱾ ᱪᱮᱛᱟᱱ ᱥᱮᱫ ᱞᱤᱧ ᱪᱟᱞᱟᱜ ᱠᱟᱱᱟ ᱱᱤᱛᱚᱜ, ᱦᱩᱰᱤᱧ ᱡᱟᱦᱟᱸ ᱥᱮᱫ᱾ ᱠᱷᱚᱱ ᱯᱩᱨᱟᱹ ᱦᱚᱲ ᱠᱚ ᱦᱮᱡ ᱟᱠᱟᱱᱟ᱾ ᱱᱤᱛᱚᱜ ᱫᱚ ᱫᱟᱬᱟᱱ ᱨᱮᱱᱟᱜ ᱥᱤᱡᱤᱱ ᱜᱮ ᱠᱟᱱᱟ ᱪᱮ? ᱯᱩᱨᱟᱹ ᱠᱚ ᱫᱟᱬᱟᱱ ᱠᱟᱱᱟ᱾ ᱫᱚᱠᱟᱱ ᱠᱚ ᱯᱩᱨᱟᱹ ᱞᱟᱜᱟᱣ ᱟᱠᱟᱱᱟ᱾ ᱯᱩᱨᱟᱹ ᱵᱷᱤᱲ᱾ ᱩᱱᱟᱹᱜ ᱪᱟᱱᱰᱤᱞ ᱰᱮᱢ, ᱱᱚᱛᱮ ᱵᱳᱴᱤᱝ ᱥᱟᱭᱤᱰ, ᱯᱩᱨᱟᱹ ᱦᱚᱲ᱾ ᱜᱤᱫᱽᱨᱟᱹ ᱠᱚ ᱞᱟᱹᱜᱤᱫ᱾ ᱦᱮᱸ, ᱱᱚᱛᱮ ᱨᱮ ᱯᱩᱨᱟᱹ ᱢᱮᱱᱟᱜᱼᱟ᱾ ᱜᱤᱫᱽᱨᱟᱹ ᱠᱚ ᱞᱟᱹᱜᱤᱫ ᱱᱚᱣᱟ ᱫᱚ ᱠᱟᱱᱟ᱾ 50 ᱴᱟᱠᱟ᱾ ᱟᱪᱪᱷᱟ, 50 ᱴᱟᱠᱟ ᱠᱟᱛᱮ ᱠᱚ ᱦᱟᱛᱟᱣᱟ᱾ ᱠᱟᱹᱴᱤᱡ ᱜᱷᱟᱹᱲᱤᱡ ᱠᱚ ᱟᱥᱮᱱ ᱵᱟᱲᱟᱭᱮᱭᱟ᱾ ᱛᱷᱟᱨ᱾ ᱚᱠᱟᱴᱟᱜ ᱨᱮ? ᱚᱱᱟ 30 ᱴᱟᱠᱟ᱾ ᱯᱩᱨᱟᱹ ᱞᱟᱭᱤᱱ ᱞᱟᱭᱤᱱ ᱠᱚ ᱞᱟᱜᱟᱣ ᱟᱠᱟᱫᱟ ᱜᱟᱹᱰᱤ ᱠᱚ᱾ ᱪᱮᱫ ᱜᱟᱹᱰᱤ ᱛᱮᱯᱮ ᱫᱟᱬᱟᱱᱟ? ᱯᱷᱳᱴᱳ ᱵᱟᱞᱟ ᱢᱮᱱᱟᱭᱟ, ᱛᱩᱨᱟᱹᱛ ᱚᱰᱚᱝ ᱠᱟᱛᱮ ᱮᱢᱟ ᱯᱮᱭᱟ, ᱡᱩᱫᱤ ᱯᱷᱳᱴᱳ ᱥᱟᱱᱟ ᱯᱮᱭᱟ ᱠᱷᱟᱱ᱾ ᱜᱮᱴ ᱢᱮᱱᱟᱜᱼᱟ, ᱵᱷᱤᱛᱤᱨ ᱥᱮᱱ ᱵᱚᱞᱚ ᱦᱩᱭᱩᱜᱼᱟ᱾ ᱚᱸᱰᱮ ᱴᱤᱠᱤᱴ ᱠᱟᱣᱩᱱᱴᱟᱨ ᱢᱮᱱᱟᱜᱼᱟ᱾ ᱚᱸᱰᱮ ᱴᱤᱠᱤᱴ ᱠᱟᱴᱟᱣ ᱦᱩᱭᱩᱜᱼᱟ᱾ ᱩᱥᱠᱮ ᱵᱟᱫ ᱚᱱᱠᱟ ᱟᱡ ᱵᱚᱞᱚ ᱦᱚᱪᱚᱜ ᱟᱠᱚ᱾ ᱢᱟᱲᱟᱝ ᱨᱮ ᱢᱮᱱᱟᱜᱼᱟ ᱵᱳᱴ ᱠᱚ᱾ 50 ᱴᱟᱠᱟ ᱟᱪᱷᱮ᱾ ᱟᱨ ᱫᱟᱜ ᱴᱟᱜ ᱟᱹᱰᱤ ᱵᱮᱥ ᱧᱮᱞᱚᱜ ᱠᱟᱱᱟ᱾ ᱜᱟᱹᱰᱤ ᱛᱮᱠᱚ ᱟᱥᱮᱱ ᱠᱚᱣᱟ ᱜᱤᱫᱽᱨᱟᱹ ᱠᱚ, 50 ᱴᱟᱠᱟ ᱴᱤᱠᱤᱴ ᱠᱟᱛᱮ᱾ ᱟᱨ ᱱᱚᱣᱟ ᱫᱚ ᱱᱩᱭ ᱜᱤᱫᱽᱨᱟᱹ ᱫᱚ ᱵᱟᱭ ᱪᱟᱹᱞᱩᱭᱮᱫᱼᱟ, ᱱᱚᱣᱟ ᱫᱚ ᱱᱚᱜᱼᱚ ᱱᱚᱛᱮ ᱨᱮ ᱢᱤᱫᱴᱟᱝ ᱜᱤᱫᱽᱨᱟᱹ ᱢᱮᱱᱟᱭᱟ, ᱱᱩᱭ ᱱᱟ ᱨᱤᱢᱳᱴ ᱛᱮ ᱪᱟᱹᱞᱩᱭᱮᱫᱼᱟ᱾ ᱱᱚᱜᱼᱚ ᱱᱚᱝᱠᱟ ᱛᱮᱦᱮᱧ ᱫᱚ ᱪᱟᱞᱟᱣ ᱦᱩᱭ ᱞᱮᱱᱟ ᱪᱟᱱᱰᱤᱞ ᱰᱮᱢ ᱥᱮᱱ ᱫᱟᱬᱟᱱ᱾ ᱟᱨ ᱱᱤᱛᱚᱜ ᱫᱚ ᱠᱟᱹᱴᱤᱡ ᱦᱩᱰᱤᱧ ᱦᱩᱰᱤᱧ ᱜᱮ ᱵᱷᱤᱰᱤᱭᱳ ᱦᱤᱡᱩᱜ ᱠᱟᱱᱟ, ᱚᱱᱠᱟ ᱵᱟᱝ ᱪᱟᱞᱟᱜ ᱦᱩᱭᱩᱜ ᱠᱟᱱᱟ ᱡᱟᱦᱟᱸ ᱥᱮᱫ᱾ ᱛᱚ ᱴᱷᱤᱠ ᱜᱮᱭᱟ, ᱱᱚᱜᱼᱚ ᱱᱚᱝᱠᱟ ᱡᱩᱫᱤ ᱵᱷᱤᱰᱤᱭᱳ ᱠᱚ ᱠᱩᱥᱤᱭᱟᱜ ᱠᱟᱱᱟ ᱯᱮ, ᱮᱱᱠᱷᱟᱱ ᱫᱚ ᱵᱷᱤᱰᱤᱭᱳ ᱞᱟᱭᱤᱠ ᱟᱯᱮ ᱟᱨ ᱪᱮᱱᱮᱞ ᱥᱟᱵᱥᱠᱨᱟᱭᱤᱵ ᱟᱯᱮ᱾ ᱴᱷᱤᱠ ᱜᱮᱭᱟ, ᱛᱚᱵᱮ ᱢᱟ ᱮᱱᱠᱷᱟᱱ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾